ᱜᱟᱛᱮ ᱠᱚ, ᱜᱟᱹᱰᱤ ᱪᱟᱦᱮ 90,000 ᱨᱮᱱᱟᱜ ᱠᱟᱱᱟ, 80,000 ᱨᱮᱱᱟᱜ ᱠᱟᱱᱟ, ᱡᱟᱦᱟᱸ ᱛᱤᱱᱟᱹᱜ ᱠᱚᱢ ᱵᱟᱡᱮᱴ ᱟᱨ ᱡᱟᱦᱟᱸ ᱛᱤᱱᱟᱹᱜ ᱦᱟᱭ ᱞᱮᱵᱮᱞ, ᱢᱮᱱᱠᱷᱟᱱ ᱫᱟᱜ ᱢᱮᱥᱟᱞ ᱥᱩᱱᱩᱢ ᱫᱚ ᱵᱟᱵᱚᱱ ᱵᱷᱚᱨᱟᱣᱟ᱾ ᱪᱮᱫᱟᱜ ᱥᱮ ᱥᱟᱱᱟᱢ ᱦᱚᱲ ᱵᱚᱱ ᱵᱟᱲᱟᱭ ᱜᱮᱭᱟ, ᱫᱟᱜ ᱢᱮᱥᱟᱞ ᱥᱩᱱᱩᱢ ᱵᱷᱚᱨᱟᱣ ᱞᱮᱠᱷᱟᱱ ᱜᱟᱹᱰᱤ ᱵᱟᱹᱲᱤᱡᱚᱜᱼᱟ, ᱤᱧᱡᱤᱱ ᱵᱟᱹᱲᱤᱡᱚᱜᱼᱟ᱾ ᱚᱱᱟ ᱵᱚᱛᱚᱨ ᱛᱮ ᱥᱟᱱᱟᱢ ᱦᱚᱲ ᱜᱮ ᱵᱟᱵᱚᱱ ᱠᱷᱚᱡᱚᱜᱼᱟ ᱡᱮ ᱫᱟᱜ ᱢᱮᱥᱟᱞ ᱥᱩᱱᱩᱢ ᱠᱚ ᱮᱢᱟᱵᱚᱱ᱾ ᱜᱟᱛᱮ ᱠᱚ, ᱚᱱᱠᱟ ᱜᱮ ᱟᱵᱚ ᱦᱚᱸ ᱦᱩᱫᱤᱥ ᱡᱟᱹᱨᱩᱲ ᱠᱟᱱ ᱛᱟᱵᱚᱱᱟ ᱡᱮ ᱱᱚᱣᱟ ᱩᱱᱟᱹᱜ ᱢᱟᱨᱟᱝ ᱤᱧᱡᱤᱱ, ᱩᱱᱟᱹᱜ ᱢᱟᱨᱟᱝ ᱦᱚᱲᱢᱚ, ᱟᱵᱚ ᱟᱸᱥ ᱨᱮ ᱟᱭᱢᱟ ᱦᱚᱲ ᱠᱚ ᱛᱟᱦᱮᱱ ᱠᱟᱱᱟ, ᱵᱚᱭᱦᱟ ᱢᱤᱥᱨᱟ, ᱜᱚᱜᱚ ᱵᱟᱵᱟ, ᱟᱭᱢᱟ ᱦᱚᱲ᱾ ᱚᱱᱟ ᱤᱭᱟᱹᱛᱮ ᱟᱵᱚ ᱦᱚᱸᱵᱚᱱ ᱦᱩᱫᱤᱥ ᱢᱟ, ᱟᱵᱚ ᱛᱟᱞᱟᱨᱮ ᱢᱮᱱᱟᱜ ᱚᱱᱟ ᱤᱧᱡᱤᱱ, ᱚᱠᱟ ᱦᱟᱺᱰᱤ ᱯᱟᱹᱣᱨᱟᱹ ᱵᱚᱱ ᱧᱩ ᱞᱮᱠᱷᱟᱱ ᱵᱟᱹᱲᱤᱡᱚᱜᱼᱟ᱾ ᱚᱱᱟ ᱤᱭᱟᱹ ᱛᱮᱜᱮ ᱟᱵᱚ ᱦᱚᱸ ᱵᱚᱱ ᱦᱩᱫᱤᱥ ᱢᱟ, ᱦᱟᱺᱰᱤ ᱧᱩ ᱞᱮᱠᱷᱟᱱ ᱤᱧᱡᱤᱱ ᱵᱟᱹᱲᱤᱡᱚᱜᱼᱟ, ᱦᱚᱲᱢᱚ ᱵᱟᱹᱲᱤᱡᱚᱜᱼᱟ, ᱞᱤᱵᱷᱟᱨ ᱠᱷᱟᱨᱟᱯᱚᱜᱼᱟ, ᱟᱵᱚ ᱢᱤᱫ ᱫᱤᱱ ᱦᱤᱞᱳᱜ ᱵᱚᱱ ᱜᱚᱡᱚᱜᱼᱟ᱾ ᱜᱟᱹᱰᱤ ᱢᱟᱢ ᱡᱩᱛ ᱫᱟᱲᱮᱭᱟᱜ ᱜᱮ ᱵᱟᱹᱲᱤᱡ ᱞᱮᱱᱠᱷᱟᱱ, ᱢᱮᱱᱠᱷᱟᱱ ᱮᱱᱦᱚᱸ ᱚᱱᱟᱨᱮ ᱵᱚᱛᱚᱨ ᱛᱟᱦᱮᱱ ᱠᱟᱱᱟ᱾ ᱢᱮᱱᱠᱷᱟᱱ ᱟᱵᱚ ᱵᱚᱱ ᱜᱚᱡ ᱩᱛᱟᱹᱨ ᱞᱮᱱᱠᱷᱟᱱ ᱫᱚ ᱵᱟᱝ ᱛᱚᱨ ᱵᱚᱱ ᱡᱤᱣᱮᱫ ᱨᱩᱣᱟᱹᱲᱟ ᱵᱷᱟᱭ᱾ ᱟᱵᱚ ᱟᱥᱨᱟ ᱨᱮ ᱟᱭᱢᱟ ᱦᱚᱲ ᱢᱮᱱᱟᱜ ᱠᱚᱣᱟ, ᱜᱚᱜᱚ ᱵᱟᱵᱟ, ᱜᱤᱫᱟᱹᱨ ᱯᱤᱫᱟᱹᱨ, ᱵᱚᱭᱦᱟ ᱢᱤᱥᱨᱟ, ᱟᱭᱢᱟ᱾ ᱚᱱᱟ ᱤᱭᱟᱹᱛᱮ ᱦᱟᱺᱰᱤ ᱯᱟᱹᱣᱨᱟᱹ ᱵᱚᱱ ᱵᱟᱹᱜᱤ ᱢᱟ, ᱥᱚᱢᱟᱡᱽ ᱵᱚᱱ ᱵᱟᱧᱪᱟᱣ ᱢᱟ, ᱟᱯᱱᱟᱨ ᱜᱷᱟᱨᱚᱸᱡᱽ ᱵᱚᱱ ᱵᱟᱧᱪᱟᱣ ᱢᱟ, ᱟᱨ ᱞᱟᱦᱟ ᱥᱮᱫ ᱵᱚᱱ ᱢᱟᱲᱟᱝᱚᱜ ᱢᱟ᱾ ᱚᱱᱟᱛᱤᱧ ᱢᱮᱱᱟ, ᱢᱟᱲᱟᱝ ᱨᱮ ᱟᱢ ᱵᱟᱧᱪᱟᱜ ᱢᱮ, ᱤᱥᱠᱮ ᱵᱟᱫ ᱯᱚᱨᱤᱵᱟᱨ ᱟᱨ ᱥᱚᱢᱟᱡᱮᱢ ᱵᱟᱧᱪᱟᱣᱟ᱾